ᱡᱟᱦᱟᱸᱭ 1932 ᱠᱷᱟᱹᱛᱤᱭᱟᱱ ᱨᱮᱱᱟᱜ ᱠᱚ ᱧᱩᱢᱟ, ᱩᱱᱠᱩ ᱜᱮ ᱡᱷᱟᱲᱠᱷᱚᱸᱰ ᱨᱮᱠᱚ ᱨᱟᱡᱟ᱾ ᱱᱚᱝᱠᱟᱱ ᱠᱟᱛᱷᱟ ᱜᱮ ᱞᱟᱹᱭ ᱠᱮᱫᱟᱭ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ᱾ ᱡᱷᱟᱲᱠᱷᱚᱸᱰ ᱯᱚᱱᱚᱛ ᱨᱮᱱᱟᱜ ᱨᱟᱢᱜᱚᱲ ᱮᱥᱮᱢᱵᱞᱤ ᱤᱞᱮᱠᱥᱚᱱ ᱤᱫᱤ ᱠᱟᱛᱮ ᱱᱤᱛ ᱯᱨᱚᱪᱟᱨ ᱠᱟᱹᱢᱤ ᱦᱚᱨᱟ ᱫᱚ ᱛᱚᱸᱜᱮ ᱨᱮᱜᱮ ᱢᱮᱱᱟᱜ ᱟᱠᱟᱫᱟ᱾ ᱛᱮᱦᱮᱧ ᱨᱟᱢᱜᱚᱲ ᱨᱮᱱᱟᱜ ᱜᱳᱞᱟ ᱨᱮ ᱭᱩᱯᱤᱮ ᱨᱮᱱ ᱠᱮᱱᱰᱤᱰᱮᱴ ᱵᱚᱡᱨᱟᱝ ᱢᱟᱦᱟᱛᱚ ᱜᱚᱲᱚ ᱟᱨ ᱵᱟᱝ ᱵᱟᱪᱷᱱᱟᱣ ᱰᱟᱹᱦᱤ ᱨᱮ ᱡᱤᱛᱠᱟᱹᱨ ᱦᱚᱪᱚ ᱞᱟᱹᱜᱤᱫ ᱛᱮ ᱥᱮᱴᱮᱨ ᱞᱮᱱᱟ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ᱾ ᱡᱷᱟᱲᱠᱷᱚᱸᱰ ᱯᱚᱱᱚᱛ ᱨᱮᱭᱟᱜ ᱨᱟᱢᱜᱚᱲ ᱨᱮ ᱦᱩᱭᱩᱜ ᱞᱟᱹᱜᱤᱫ ᱵᱟᱪᱷᱱᱟᱣ ᱟᱨ ᱱᱚᱣᱟ ᱵᱟᱪᱷᱱᱟᱣ ᱤᱫᱤ ᱠᱟᱛᱮ ᱥᱟᱱᱟᱢ ᱯᱟᱨᱴᱤ ᱨᱮᱱ ᱜᱮ ᱟᱹᱜᱩᱣᱟᱹᱱ ᱠᱚ ᱯᱨᱚᱪᱟᱨ ᱨᱮᱠᱚ ᱪᱷᱩᱴᱟᱹᱣ ᱠᱟᱱᱟ᱾ ᱛᱤᱦᱤᱧ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱭᱩᱯᱤᱮ ᱨᱮᱱ ᱠᱮᱱᱰᱤᱰᱮᱴ ᱵᱚᱡᱨᱟᱝ ᱢᱟᱦᱟᱛᱚ ᱜᱚᱲᱚ ᱮᱢ ᱞᱟᱹᱜᱤᱫ ᱛᱮ ᱜᱳᱞᱟ ᱨᱮ ᱢᱤᱫᱴᱟᱝ ᱵᱟᱪᱷᱱᱟᱣ ᱥᱚᱵᱷᱟ ᱞᱮᱫᱟᱭ, ᱡᱟᱦᱟᱸ ᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱭᱩᱯᱤᱮ ᱨᱮᱱ ᱠᱮᱱᱰᱤᱰᱮᱴ ᱵᱚᱡᱨᱟᱝ ᱢᱟᱦᱟᱛᱚ ᱵᱷᱳᱴ ᱮᱢ ᱞᱟᱹᱜᱤᱫ ᱛᱮ ᱥᱟᱱᱟᱢ ᱦᱚᱲ ᱴᱷᱮᱱ ᱟᱨᱫᱟᱥ ᱠᱟᱱᱟᱭ᱾ ᱛᱤᱦᱤᱧᱟᱜ ᱱᱚᱣᱟ ᱡᱟᱦᱟᱸ ᱵᱟᱪᱷᱱᱟᱣ ᱯᱨᱚᱪᱟᱨ ᱠᱟᱹᱢᱤ ᱦᱚᱨᱟ ᱛᱟᱦᱮᱸ ᱠᱟᱱᱟ, ᱱᱚᱣᱟ ᱨᱮ ᱥᱮᱴᱮᱨ ᱛᱟᱦᱮᱸ ᱠᱟᱱᱟᱭ ᱢᱚᱱᱛᱨᱤ ᱟᱞᱚᱢᱜᱤᱨ ᱟᱞᱚᱢ, ᱵᱤᱫᱷᱟᱭᱚᱠ ᱟᱢᱵᱟ ᱯᱨᱚᱥᱟᱫᱽ, ᱵᱤᱫᱷᱟᱭᱚᱠ ᱱᱮᱦᱟ ᱛᱤᱨᱠᱤ, ᱵᱤᱫᱷᱟᱭᱚᱠ ᱚᱱᱩᱯᱚᱢ ᱥᱤᱝ ᱥᱟᱶᱛᱮ ᱟᱨᱦᱚᱸ ᱠᱚᱝᱜᱨᱮᱥ ᱨᱮᱱ ᱟᱹᱰᱤ ᱜᱟᱱ ᱟᱹᱜᱩᱣᱟᱹᱱ᱾ ᱨᱟᱢᱜᱚᱲ ᱨᱮᱭᱟᱜ ᱜᱳᱞᱟ ᱨᱮ ᱡᱟᱦᱟᱸ ᱢᱤᱫᱩᱱ ᱛᱟᱦᱮᱸ ᱠᱟᱱᱟ, ᱡᱟᱦᱟᱸ ᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱵᱤᱯᱚᱠᱥ ᱠᱚ ᱛᱮᱨᱟᱝ ᱠᱟᱛᱮ ᱞᱟᱹᱭ ᱠᱮᱫᱟ ᱡᱮ ᱟᱹᱰᱤ ᱜᱟᱱ ᱦᱚᱲ ᱟᱛᱳ ᱴᱚᱴᱷᱟ ᱨᱮ ᱟᱹᱰᱤ ᱠᱟᱹᱣᱰᱤ ᱠᱚ ᱦᱟᱹᱴᱤᱧᱮᱫ ᱠᱟᱱᱟ᱾ ᱠᱟᱹᱣᱰᱤ ᱦᱟᱛᱟᱣ ᱯᱮ ᱟᱨ ᱠᱟᱹᱣᱰᱤ ᱦᱟᱛᱟᱣ ᱠᱟᱛᱮ ᱵᱷᱳᱴ ᱫᱚ ᱦᱟᱛ ᱪᱷᱟᱯ ᱨᱮᱜᱮ ᱮᱢ ᱯᱮ, ᱢᱮᱱᱫᱚ ᱠᱚᱝᱜᱨᱮᱥ ᱜᱮ ᱵᱷᱳᱴ ᱮᱢᱟᱭ ᱯᱮ᱾ ᱱᱚᱣᱟ ᱥᱟᱶ ᱥᱟᱶᱛᱮ ᱥᱤᱨᱟᱹ ᱢᱚᱱᱛᱨᱤ ᱚᱱᱟ ᱴᱚᱴᱷᱟ ᱨᱤᱱᱤᱡ ᱜᱮ ᱢᱟᱨᱮ ᱮᱢᱮᱞᱮ ᱢᱚᱢᱛᱟ ᱫᱮᱵᱤ ᱤᱫᱤ ᱠᱟᱛᱮ ᱞᱟᱹᱭ ᱠᱮᱫᱟ ᱡᱮ ᱢᱚᱢᱛᱟ ᱫᱮᱵᱤ ᱫᱚ ᱥᱟᱡᱤᱥ ᱞᱮᱠᱟᱛᱮ ᱡᱮᱦᱮᱞ ᱠᱚ ᱵᱷᱮᱡᱟᱣ ᱠᱟᱫᱮᱭᱟ ᱟᱨ ᱩᱱᱤ ᱨᱮᱱ ᱜᱤᱫᱽᱨᱟᱹ ᱱᱤᱛ ᱮᱥᱠᱟᱨ ᱜᱮ ᱢᱮᱱᱟᱭ ᱠᱟᱫᱮᱭᱟ ᱟᱨ ᱨᱟᱜ ᱵᱟᱲᱟᱭᱮᱫᱟᱭ᱾ ᱥᱟᱶᱛᱮ ᱥᱤᱨᱟᱹ ᱢᱚᱱᱛᱨᱤ ᱱᱚᱣᱟ ᱦᱚᱸ ᱞᱟᱹᱭ ᱠᱮᱫᱟ ᱡᱮ ᱱᱤᱛ ᱦᱟᱹᱵᱤᱡ ᱛᱮ ᱡᱟᱦᱟᱸ ᱜᱚᱴᱵᱚᱱᱫᱷᱚᱱ ᱥᱚᱨᱠᱟᱨ ᱢᱮᱱᱟᱜ ᱠᱟᱫᱟ, ᱱᱚᱣᱟ ᱨᱮ 11 ᱜᱚᱴᱟᱝ ᱩᱯᱪᱩᱱᱟᱣ ᱨᱮ ᱡᱤᱛᱠᱟᱹᱨ ᱦᱩᱭ ᱟᱠᱟᱱᱟ ᱟᱨ ᱨᱟᱢᱜᱚᱲ ᱨᱮ ᱡᱟᱦᱟᱸ ᱦᱩᱭᱩᱜ ᱞᱟᱹᱜᱤᱫ ᱵᱟᱭ ᱤᱞᱮᱠᱥᱚᱱ, ᱱᱚᱣᱟ ᱨᱮ ᱭᱩᱯᱤᱮ ᱨᱮᱱ ᱠᱮᱱᱰᱤᱰᱮᱴ ᱵᱚᱡᱨᱟᱝ ᱢᱟᱦᱟᱛᱚ ᱟᱹᱰᱤ ᱜᱟᱱ ᱵᱷᱳᱴ ᱮᱢ ᱠᱟᱛᱮ ᱟᱯᱮ ᱡᱤᱛᱠᱟᱹᱨ ᱯᱮ᱾ ᱥᱟᱶᱛᱮ ᱥᱤᱨᱟᱹ ᱢᱚᱱᱛᱨᱤ ᱟᱡᱥᱩ ᱯᱟᱨᱴᱤ ᱛᱮᱨᱟᱝ ᱠᱟᱛᱮ ᱞᱟᱹᱭ ᱠᱮᱫᱟ ᱡᱮ ᱱᱚᱣᱟ ᱯᱟᱨᱴᱤ ᱨᱮᱱ ᱢᱤᱫ ᱵᱟᱨ ᱜᱮ ᱵᱤᱫᱷᱟᱭᱚᱠ ᱢᱮᱱᱟᱜ ᱠᱟᱜ ᱠᱚᱣᱟ ᱡᱟᱦᱟᱸ ᱫᱚᱠᱚ ᱡᱤᱛᱠᱟᱹᱨ ᱫᱟᱲᱮᱭᱟᱜ ᱠᱟᱱᱟ, ᱢᱮᱱᱠᱷᱟᱱ ᱥᱚᱨᱠᱟᱨ ᱵᱞᱮᱠᱢᱮᱞ ᱞᱟᱹᱜᱤᱫ ᱛᱮ ᱟᱨ ᱵᱟᱝ ᱢᱟᱹᱪᱤ ᱦᱟᱢᱮᱴ ᱞᱟᱹᱜᱤᱫ ᱛᱮ ᱠᱩᱨᱩᱢᱩᱴᱩ ᱨᱮᱠᱚ ᱪᱷᱩᱴᱟᱹᱣ ᱠᱟᱱᱟ᱾ ये लोग किस तरीके से बड़े पैमाने पे लूट कर रहे हैं। आज मीडिया को खरीदकर लोगों को झूठा खबर परोसा जा रहा है। पूरे दुनिया में भारत सरकार की थू थू हो रही है। कई कंपनियां, जिन लोगों ने इन पर निवेश किया, वो पैसे मांग रहे हैं। और वो दिन दूर नहीं। और ये सारा पैसा हमारे गरीबों का है, किसानों का है, मजदूरों का है। आज किसानों का एमएसपी, दिल्ली में किसानों का आंदोलन आप लोगों ने देखा ही। इसी तरीके से अब थोड़ा धीरे धीरे झूठ का ये पानी में पैखाना करने से वो पानी पैखाना डूबता नहीं है, ऊपर आ जाता है। ᱥᱤᱨᱟᱹ ᱢᱚᱱᱛᱨᱤ ᱦᱮᱢᱚᱱᱛ ᱥᱚᱨᱮᱱ ᱱᱚᱣᱟ ᱢᱤᱫᱩᱱ ᱦᱚᱛᱮᱡ ᱛᱮᱜᱮ ᱞᱟᱹᱭ ᱠᱮᱫᱟ ᱡᱮ ᱵᱤᱯᱚᱠᱥ ᱨᱮᱱ ᱟᱹᱜᱩᱣᱟᱹᱱ ᱠᱚ ᱟᱡᱟᱜ ᱯᱟᱨᱴᱤ ᱟᱨ ᱵᱟᱝ ᱥᱚᱨᱠᱟᱨ ᱵᱚᱫᱱᱟᱢ ᱞᱟᱹᱜᱤᱫ ᱛᱮ ᱠᱩᱨᱩᱢᱩᱴᱩᱭᱮᱫ ᱠᱟᱱᱟ ᱠᱚ ᱟᱨ ᱱᱚᱣᱟ ᱞᱟᱹᱜᱤᱫ ᱛᱮ ᱥᱟᱡᱤᱥ ᱠᱚ ᱨᱟᱪᱟᱣᱮᱫ ᱠᱟᱱᱟ᱾ ᱥᱟᱶᱛᱮ ᱱᱚᱣᱟ ᱦᱚᱸ ᱞᱟᱹᱭ ᱠᱮᱫᱟ ᱡᱮ ᱛᱟᱞᱢᱟ ᱴᱷᱮᱱ ᱡᱟᱦᱟᱸ ᱱᱤᱛ ᱯᱚᱨᱛᱚᱱ ᱠᱚ ᱵᱟᱵᱚᱫ ᱛᱮ ᱠᱟᱹᱣᱰᱤ ᱠᱷᱚᱭ ᱦᱩᱭᱩᱜ ᱠᱟᱱᱟ, ᱚᱱᱟ ᱨᱮᱭᱟᱜ ᱦᱚᱸ ᱠᱟᱹᱣᱰᱤ ᱵᱟᱭ ᱮᱢᱚᱜ ᱠᱟᱱᱟ ᱟᱨ ᱮᱛᱚᱦᱚᱵ ᱠᱷᱚᱱ ᱜᱮ ᱟᱡᱟᱜ ᱥᱚᱨᱠᱟᱨ ᱧᱩᱨ ᱞᱟᱹᱜᱤᱫ ᱛᱮ ᱥᱟᱡᱤᱥ ᱠᱚ ᱪᱟᱞᱟᱣᱮᱫ ᱠᱟᱱᱟ᱾ ᱱᱚᱣᱟ ᱢᱤᱫᱩᱱ ᱦᱚᱛᱮᱡ ᱛᱮ ᱥᱚᱨᱠᱟᱨ ᱪᱮᱫ ᱪᱮᱫ ᱠᱟᱹᱢᱤᱭᱮᱫᱟᱭ, ᱱᱚᱣᱟ ᱠᱚ ᱵᱟᱵᱚᱫ ᱛᱮᱦᱚᱸ ᱥᱤᱨᱟᱹ ᱢᱚᱱᱛᱨᱤ ᱦᱮᱢᱚᱱᱛ ᱥᱚᱨᱮᱱ ᱞᱟᱹᱭ ᱠᱮᱫᱟᱭ᱾ ᱞᱟᱹᱭ ᱠᱮᱫᱟᱭ ᱡᱮ ᱡᱟᱦᱟᱸ ᱛᱤᱱᱟᱹᱜ ᱜᱮ ᱦᱟᱲᱟᱢ ᱵᱚᱭᱮᱥᱟᱱ ᱦᱚᱲ ᱠᱚ ᱢᱮᱱᱟᱜ ᱠᱟᱜ ᱠᱚᱣᱟ, ᱩᱱᱠᱩ ᱦᱚᱲ ᱠᱚ ᱥᱚᱨᱠᱟᱨ ᱯᱟᱦᱴᱟ ᱠᱷᱚᱱᱟᱜ ᱭᱳᱡᱽᱱᱟ ᱟᱨ ᱵᱟᱝ ᱯᱮᱱᱥᱚᱱ ᱮᱢᱚᱜ ᱨᱮᱭᱟᱜ ᱦᱚᱸ ᱠᱟᱹᱢᱤ ᱦᱚᱨᱟ ᱪᱟᱞᱟᱜ ᱠᱟᱱᱟ᱾ ᱥᱤᱨᱟᱹ ᱢᱚᱱᱛᱨᱤ ᱱᱚᱣᱟ ᱦᱚᱸ ᱞᱟᱹᱭ ᱠᱮᱫᱟ ᱡᱮ ᱡᱷᱟᱲᱠᱷᱚᱸᱰ ᱯᱚᱱᱚᱛ ᱞᱟᱹᱜᱤᱫ ᱛᱮ ᱟᱨ ᱵᱟᱝ ᱡᱷᱟᱲᱠᱷᱚᱸᱰ ᱨᱮᱱ ᱦᱚᱲ ᱠᱚ ᱞᱟᱹᱜᱤᱫ ᱛᱮ ᱱᱤᱭᱳᱡᱚᱱ ᱱᱤᱛᱤ ᱵᱮᱱᱟᱣ ᱞᱮᱭᱟ, ᱢᱮᱱᱠᱷᱟᱱ ᱭᱩᱯᱤ ᱨᱮᱱ ᱦᱚᱲ ᱠᱚᱣᱟᱜ ᱞᱟᱡ ᱨᱮ ᱦᱟᱹᱥᱩ ᱨᱟᱠᱟᱵ ᱠᱚ ᱛᱟᱦᱮᱱᱟ ᱟᱨ ᱤᱱᱟᱹ ᱛᱟᱭᱚᱢ ᱠᱳᱨᱴ ᱨᱮ ᱪᱩᱱᱚᱛᱤ ᱮᱢ ᱠᱟᱛᱮ ᱱᱚᱣᱟ ᱠᱚ ᱠᱷᱟᱹᱨᱤᱡ ᱦᱚᱪᱚ ᱠᱮᱫᱟ᱾ ᱢᱮᱱᱠᱷᱟᱱ ᱱᱤᱛᱚᱜ ᱚᱠᱛᱚ ᱵᱚᱫᱚᱞ ᱟᱠᱟᱱᱟ᱾ ᱱᱤᱛ ᱡᱟᱦᱟᱸᱭ ᱡᱷᱟᱲᱠᱷᱚᱸᱰ ᱨᱮ 1932 ᱨᱮᱭᱟᱜ ᱠᱟᱛᱷᱟᱭ ᱨᱚᱲᱟᱭ, ᱩᱱᱤ ᱜᱮ ᱡᱷᱟᱲᱠᱷᱚᱸᱰ ᱯᱚᱱᱚᱛ ᱨᱮᱫᱚᱭ ᱨᱟᱡᱟ᱾ ᱥᱟᱶᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱵᱤᱯᱚᱠᱥ ᱠᱚ ᱛᱮᱨᱟᱝ ᱠᱟᱛᱮ ᱱᱚᱣᱟ ᱦᱚᱸ ᱞᱟᱹᱭ ᱠᱟᱜᱼᱟ ᱡᱮ ᱪᱩᱞᱦᱟ ᱯᱨᱚᱢᱩᱠᱷ ᱵᱮᱱᱟᱣ ᱠᱟᱛᱮ ᱦᱚᱲ ᱠᱚ ᱵᱚᱠᱟ ᱵᱮᱱᱟᱣ ᱨᱮᱭᱟᱜ ᱠᱚ ᱠᱟᱹᱢᱤᱭᱮᱫ ᱠᱟᱱᱟ᱾ ᱭᱩᱯᱤᱮ ᱥᱚᱨᱠᱟᱨ 2014 ᱨᱮ ᱡᱟᱦᱟᱸ ᱥᱤᱞᱤᱱᱰᱟᱨ ᱨᱮᱭᱟᱜ ᱜᱚᱱᱚᱝ 400 ᱴᱟᱠᱟ ᱛᱟᱦᱮᱸ ᱠᱟᱱᱟ, ᱢᱮᱱᱠᱷᱟᱱ ᱱᱤᱛ ᱵᱤᱡᱮᱯᱤ ᱭᱟᱜ ᱥᱚᱨᱠᱟᱨ ᱦᱮᱡ ᱮᱱᱛᱮ 1200 ᱴᱟᱠᱟ ᱟᱛᱮ ᱚᱱᱟ ᱜᱮᱥ ᱥᱤᱞᱤᱱᱰᱟᱨ ᱜᱮ ᱧᱟᱢᱚᱜ ᱠᱟᱱᱟ᱾ ᱱᱤᱛ ᱡᱟᱦᱟᱸ ᱵᱤᱡᱮᱯᱤ ᱥᱚᱨᱠᱟᱨ ᱢᱮᱱᱟᱜ ᱟᱠᱟᱫᱟ, ᱱᱚᱣᱟ ᱥᱚᱨᱠᱟᱨ ᱢᱮᱦᱝᱜᱟᱭ ᱪᱮᱛᱟᱱ ᱨᱮ ᱵᱟᱭ ᱢᱮᱫ ᱞᱩᱛᱩᱨᱟᱜ ᱠᱟᱱᱟᱭ ᱟᱨ ᱱᱚᱣᱟ ᱵᱟᱹᱲᱛᱤ ᱟᱠᱟᱱ ᱢᱮᱦᱝᱜᱟᱭ ᱠᱷᱟᱹᱛᱤᱨ ᱛᱮ ᱦᱚᱲ ᱠᱚᱣᱟᱜ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ ᱢᱮᱱᱛᱮ ᱞᱟᱹᱭ ᱠᱮᱫᱟᱭ᱾ ᱥᱟᱶᱛᱮ ᱦᱮᱢᱚᱱᱛ ᱥᱚᱨᱮᱱ ᱱᱚᱣᱟ ᱦᱚᱸ ᱞᱟᱹᱭ ᱠᱮᱫᱟ ᱡᱮ ᱵᱤᱯᱚᱠᱥ ᱠᱚ ᱛᱮᱞᱟ ᱮᱢ ᱞᱟᱹᱜᱤᱫ ᱛᱮ ᱭᱩᱯᱤᱮ ᱨᱮᱱ ᱠᱮᱱᱰᱤᱰᱮᱴ ᱵᱚᱡᱨᱚᱝ ᱢᱟᱦᱟᱛᱚ ᱵᱷᱳᱴ ᱮᱢ ᱠᱟᱛᱮ ᱡᱤᱛᱠᱟᱹᱨ ᱦᱚᱪᱚᱭ ᱯᱮ ᱟᱨ ᱫᱟᱨᱟᱭ ᱠᱟᱱ ᱫᱤᱱ ᱨᱮ ᱱᱚᱰᱮ ᱩᱛᱱᱟᱹᱣ ᱨᱮᱭᱟᱜ ᱠᱟᱹᱢᱤ ᱦᱚᱨᱟ ᱥᱚᱨᱠᱟᱨ ᱮ ᱠᱚᱨᱟᱣᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾